ᱛᱤᱦᱤᱧ ᱫᱚ ᱱᱟᱝ ᱤᱫᱤ ᱠᱟᱛᱮᱫ ᱜᱮ ᱥᱮ ᱱᱟᱝ ᱨᱮᱱᱟᱝ ᱜᱮ ᱢᱤᱫ ᱦᱟᱹᱴᱤᱧ ᱪᱟᱨᱪᱟᱭ ᱦᱩᱭᱩᱜᱼᱟ᱾ ᱛᱚ ᱵᱟᱰᱟᱭ ᱟᱠᱟᱫ ᱜᱮᱭᱟ ᱯᱮ, ᱱᱟᱝ ᱢᱮᱱᱛᱮ ᱫᱚ ᱚᱠᱛᱚ ᱨᱮᱭᱟᱜ ᱠᱟᱛᱷᱟ ᱵᱩᱡᱷᱟᱹᱜᱼᱟ, ᱟᱨ ᱱᱟᱝ ᱫᱚ ᱯᱮ ᱦᱟᱹᱴᱤᱧ ᱛᱮ ᱦᱟᱹᱴᱤᱧ ᱢᱮᱱᱟᱜᱼᱟ, ᱥᱮ ᱯᱮ ᱛᱷᱚᱠ ᱨᱮ ᱦᱟᱹᱴᱤᱧ ᱟᱠᱟᱱᱟ, ᱚᱱᱟ ᱫᱚ ᱯᱮ ᱵᱟᱰᱟᱭ ᱟᱠᱟᱫ ᱜᱮᱭᱟ᱾ ᱡᱮᱞᱮᱠᱟ, ᱱᱤᱛᱚᱝ ᱱᱟᱝ, ᱮᱱᱟᱝ ᱱᱟᱝ ᱟᱨ ᱫᱟᱨᱟᱭ ᱱᱟᱝ, ᱥᱮ ᱚᱱᱟᱜᱮ ᱫᱟᱱᱟᱝ ᱱᱟᱝ ᱦᱚᱸᱵᱚ ᱢᱮᱛᱟᱜ ᱠᱟᱱᱟ᱾ ᱛᱚ ᱛᱤᱦᱤᱧ ᱱᱚᱰᱮ ᱱᱚᱣᱟ ᱨᱮᱭᱟᱜ ᱜᱮ ᱡᱟᱦᱟᱸ ᱢᱤᱫ ᱦᱟᱹᱴᱤᱧ ᱪᱟᱨᱪᱟᱭ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱱᱚᱣᱟ ᱯᱳᱭᱞᱳ ᱨᱮᱭᱟᱜ ᱱᱤᱛᱚᱝ ᱱᱟᱝ ᱤᱫᱤ ᱠᱟᱛᱮᱫ᱾ ᱱᱚᱜᱼᱚ ᱱᱚᱣᱟ ᱱᱤᱛᱚᱝ ᱱᱟᱝ, ᱱᱚᱜᱼᱚ ᱱᱚᱣᱟ ᱱᱤᱛᱚᱝ ᱱᱟᱝ ᱨᱮᱭᱟᱜ ᱜᱮ ᱪᱟᱨᱪᱟᱭ ᱦᱩᱭᱩᱜ ᱠᱟᱱᱟ᱾ ᱛᱚ ᱱᱚᱣᱟ ᱱᱤᱛᱚᱝ ᱱᱟᱝ, ᱱᱤᱛᱚᱝ ᱱᱟᱝ ᱦᱚᱸ ᱟᱨᱦᱚᱸ ᱱᱚᱣᱟ ᱦᱟᱹᱴᱤᱧ ᱠᱚ ᱢᱮᱱᱟᱜᱼᱟ, ᱥᱮ ᱚᱱᱟ ᱨᱮᱭᱟᱜ ᱨᱩᱯ ᱠᱚ ᱢᱮᱱᱟᱜᱼᱟ, ᱠᱟᱱᱣᱟ ᱨᱮᱭᱟᱜ ᱨᱩᱯ ᱠᱚ᱾ ᱟᱫᱚ ᱚᱱᱟᱜᱮ ᱱᱚᱰᱮ ᱪᱟᱨᱪᱟᱭ ᱦᱩᱭᱩᱜ ᱠᱟᱱᱟ᱾ ᱪᱮᱫ ᱞᱮᱠᱟ ᱱᱚᱣᱟ ᱱᱤᱛᱚᱝ ᱱᱟᱝ, ᱱᱚᱜᱼᱚ ᱱᱚᱣᱟ ᱱᱤᱛᱚᱝ ᱱᱟᱝ ᱟᱨᱦᱚᱸ ᱯᱮ ᱛᱷᱚᱠ ᱨᱮ ᱦᱟᱹᱴᱤᱧ ᱢᱮᱱᱟᱜᱼᱟ, ᱥᱮ ᱯᱮ ᱞᱮᱠᱟᱛᱮ ᱦᱟᱹᱴᱤᱧ ᱢᱮᱱᱟᱜᱼᱟ᱾ ᱪᱮᱫ ᱪᱮᱫ? ᱱᱚᱰᱮ ᱯᱳᱭᱞᱳ ᱨᱮ ᱢᱮᱱᱟᱜᱼᱟ ᱫᱤᱱᱟᱹᱢ ᱱᱤᱛᱚᱝ ᱱᱟᱝ᱾ ᱫᱚᱥᱟᱨ ᱨᱮᱫᱚ ᱢᱮᱱᱟᱜᱼᱟ ᱪᱚᱞᱚᱛ ᱱᱤᱛᱚᱝ ᱱᱟᱝ᱾ ᱟᱨ ᱛᱮᱥᱟᱨ ᱨᱮᱫᱚ ᱢᱮᱱᱟᱜᱼᱟ ᱥᱟᱹᱛᱟᱹᱱ ᱱᱤᱛᱚᱝ ᱱᱟᱝ᱾ ᱟᱫᱚ ᱛᱟᱦᱚᱞᱮ ᱱᱤᱛᱚᱜ ᱱᱚᱰᱮ ᱱᱚᱣᱟ ᱯᱳᱭᱞᱳ ᱦᱟᱹᱴᱤᱧ ᱨᱮ, ᱡᱟᱦᱟᱸ ᱱᱤᱛᱚᱝ ᱱᱟᱝ ᱨᱮᱭᱟᱜ ᱯᱳᱭᱞᱳ ᱦᱟᱹᱴᱤᱧ ᱨᱮ, ᱡᱟᱦᱟᱸ ᱫᱤᱱᱟᱹᱢ ᱱᱤᱛᱚᱝ ᱱᱟᱝ ᱢᱮᱱᱟᱜ ᱫᱚ, ᱱᱚᱣᱟ ᱫᱤᱱᱟᱹᱢ ᱱᱤᱛᱚᱝ ᱱᱟᱝ ᱫᱚ ᱚᱠᱟ ᱵᱚ ᱢᱮᱛᱟᱜ ᱠᱟᱱᱟ ᱥᱮ ᱚᱠᱟ ᱠᱚ ᱞᱮᱠᱷᱟᱜ ᱠᱟᱱᱟ? ᱚᱱᱟ ᱫᱚ ᱱᱚᱝᱠᱟ, ᱫᱤᱱ ᱦᱤᱞᱳᱜ ᱦᱩᱭᱩᱜ ᱠᱟᱱ ᱨᱮᱭᱟᱜ ᱠᱟᱱᱣᱟ ᱫᱚ ᱫᱤᱱᱟᱹᱢ ᱱᱤᱛᱚᱝ ᱱᱟᱝ ᱨᱮ ᱞᱮᱠᱷᱟᱜᱼᱟ᱾ ᱟᱫᱚ ᱫᱤᱱ ᱦᱤᱞᱳᱜ ᱦᱩᱭᱩᱜ ᱠᱟᱱ ᱠᱟᱱᱣᱟ᱾ ᱟᱫᱚ ᱠᱟᱱᱣᱟ ᱢᱮᱱᱛᱮ ᱫᱚ ᱵᱟᱰᱟᱭ ᱟᱠᱟᱫ ᱜᱮᱭᱟ ᱯᱮ ᱟᱯᱮ ᱥᱟᱱᱟᱢ ᱠᱚᱜᱮ, ᱠᱟᱱᱣᱟ ᱢᱮᱱᱛᱮ ᱫᱚ ᱠᱟᱹᱢᱤ ᱨᱮᱭᱟᱜ ᱠᱟᱛᱷᱟ ᱵᱩᱡᱷᱟᱹᱜᱼᱟ, ᱥᱮ ᱚᱱᱟ ᱠᱟᱹᱢᱤ ᱨᱮᱭᱟᱜ ᱠᱟᱛᱷᱟ ᱜᱮ ᱠᱟᱱᱣᱟ ᱵᱚ ᱢᱮᱛᱟᱜ ᱠᱟᱱᱟ᱾ ᱛᱚ ᱛᱟᱦᱞᱮ ᱱᱚᱰᱮ ᱡᱟᱦᱟᱸ ᱱᱤᱛᱚᱝ, ᱢᱟᱱᱮ ᱫᱤᱱᱟᱹᱢ ᱱᱤᱛᱚᱝ ᱱᱟᱝ ᱨᱮᱭᱟᱜ ᱡᱟᱦᱟᱸ ᱰᱤᱯᱷᱤᱱᱮᱥᱚᱱ ᱥᱮ ᱢᱩᱬᱩᱫ ᱠᱟᱛᱷᱟ ᱡᱟᱦᱟᱸ ᱱᱚᱰᱮ ᱵᱩᱡᱷᱟᱹᱜ ᱠᱟᱱᱟ, ᱚᱱᱟ ᱫᱚ ᱱᱚᱝᱠᱟ, ᱫᱤᱱ ᱦᱤᱞᱳᱜ ᱦᱩᱭᱩᱜ ᱠᱟᱱ ᱨᱮᱭᱟᱜ ᱠᱟᱱᱣᱟ᱾ ᱛᱮ ᱫᱤᱱ ᱦᱤᱞᱳᱜ ᱦᱩᱭᱩᱜ ᱠᱟᱱ ᱨᱮᱭᱟᱜ ᱠᱟᱱᱣᱟ ᱥᱮ ᱠᱟᱹᱢᱤ, ᱚᱱᱟᱜᱮ ᱫᱤᱱᱟᱹᱢ ᱱᱤᱛᱚᱝ ᱱᱟᱝ ᱨᱮ ᱞᱮᱠᱷᱟᱜᱼᱟ ᱥᱮᱵᱚ ᱢᱮᱛᱟᱜᱼᱟ᱾ ᱟᱫᱚ ᱚᱱᱟ ᱜᱮ ᱱᱚᱰᱮ ᱟᱹᱭᱟᱹᱛ ᱞᱮᱠᱟᱛᱮ ᱚᱞ ᱦᱩᱭ ᱠᱟᱱᱟ᱾ ᱪᱮᱫ ᱞᱮᱠᱟ? ᱫᱤᱱᱟᱹᱢ ᱜᱮᱧ ᱥᱮᱱᱚᱜᱼᱟ, ᱫᱤᱱᱟᱹᱢ ᱜᱮᱧ ᱥᱮᱱᱚᱜᱼᱟ᱾ ᱛᱟᱦᱞᱮ ᱱᱚᱰᱮ ᱢᱮᱱ ᱦᱩᱭ ᱠᱟᱱᱟ ᱡᱮ ᱫᱤᱱ ᱦᱤᱞᱳᱜ ᱦᱩᱭᱩᱜ ᱠᱟᱱ ᱨᱮᱭᱟᱜ ᱠᱟᱱᱣᱟ᱾ ᱟᱫᱚ ᱱᱚᱰᱮ ᱫᱤᱱᱟᱹᱢ ᱜᱤᱧ ᱥᱮᱱᱚᱜᱼᱟ, ᱥᱮᱱᱚᱜ ᱠᱟᱛᱷᱟ ᱫᱚ ᱠᱟᱱᱣᱟ ᱟᱹᱲᱟᱹ ᱠᱟᱱᱟ, ᱥᱮ ᱠᱟᱱᱣᱟ ᱢᱮᱱᱛᱮ ᱵᱚᱱ ᱵᱩᱡᱷᱟᱹᱣᱟ᱾ ᱛᱟᱦᱞᱮ ᱫᱤᱱᱟᱹᱢ ᱜᱤᱧ ᱥᱮᱱᱚᱜᱼᱟ᱾ ᱚᱱᱠᱟᱜᱮ ᱫᱤᱱᱟᱹᱢ ᱜᱤᱧ ᱧᱮᱞᱟ, ᱛᱟᱦᱞᱮ ᱧᱮᱞ ᱦᱚᱸ ᱠᱟᱱᱣᱟ ᱠᱟᱱᱟ᱾ ᱟᱫᱚ ᱱᱚᱰᱮ ᱡᱟᱦᱟᱸ ᱫᱤᱱᱟᱹᱢ ᱱᱤᱛᱚᱝ ᱱᱟᱝ ᱨᱮᱭᱟᱜ ᱠᱟᱛᱷᱟ ᱡᱟᱦᱟᱸ ᱱᱚᱰᱮ ᱵᱩᱡᱷᱟᱹᱜ ᱠᱟᱱ ᱫᱚ, ᱚᱱᱟ ᱫᱚ ᱱᱚᱜᱼᱚᱭ ᱡᱮ ᱫᱤᱱᱟᱹᱢ ᱦᱤᱞᱳᱜ ᱜᱮ, ᱫᱤᱱᱟᱹᱢ ᱦᱤᱞᱳᱜ ᱦᱩᱭᱩᱜ ᱠᱟᱱ ᱠᱟᱱᱣᱟ ᱞᱮᱠᱟᱛᱮ ᱱᱚᱰᱮ ᱫᱤᱱᱟᱹᱢ ᱜᱤᱧ ᱧᱮᱞᱟ᱾ ᱚᱱᱠᱟᱜᱮ ᱫᱤᱱᱟᱹᱢ ᱧᱮᱞᱮᱭᱟ, ᱫᱤᱱᱟᱹᱢ ᱧᱮᱞᱮᱭᱟ, ᱥᱮ ᱫᱤᱱᱟᱹᱢ ᱜᱮᱧ ᱧᱮᱞᱮᱭᱟ, ᱱᱚᱝᱠᱟᱱᱟᱜ ᱠᱟᱛᱷᱟ ᱠᱟᱱᱟ ᱱᱚᱰᱮ ᱫᱚ᱾ ᱫᱤᱱᱟᱹᱢ ᱜᱮᱧ ᱧᱮᱞᱮᱭᱟ᱾ ᱱᱚᱜᱼᱚᱭ ᱡᱮ ᱫᱤᱱᱟᱹᱢ ᱜᱤᱧ ᱧᱮᱞᱮᱭᱟ, ᱱᱚᱜᱼᱚ ᱱᱚᱣᱟ ᱞᱮᱠᱟᱛᱮ ᱫᱤᱱᱟᱹᱢ ᱱᱤᱛᱚᱝ ᱱᱟᱝ ᱨᱮᱭᱟᱜ ᱠᱟᱛᱷᱟ ᱱᱚᱰᱮ ᱵᱩᱡᱷᱟᱹᱜ ᱠᱟᱱᱟ᱾ ᱛᱟᱦᱞᱮ ᱫᱚᱥᱟᱨᱟᱜ ᱫᱚ ᱪᱮᱫ? ᱫᱚᱥᱟᱨᱟᱜ ᱫᱚ ᱢᱮᱱᱟᱜᱼᱟ ᱪᱚᱞᱚᱛ ᱱᱤᱛᱚᱝ ᱱᱟᱝ᱾ ᱡᱮᱦᱮᱛᱩ ᱱᱤᱛᱚᱝ ᱱᱟᱝ ᱨᱮᱭᱟᱜ ᱱᱚᱣᱟ ᱦᱟᱹᱴᱤᱧ ᱠᱚ ᱠᱟᱱᱟ, ᱚᱱᱟ ᱞᱮᱠᱟᱛᱮ ᱱᱚᱣᱟ ᱫᱚ ᱪᱚᱞᱚᱛ ᱱᱤᱛᱚᱝ ᱱᱟᱝ᱾ ᱪᱚᱞᱚᱛ ᱱᱤᱛᱚᱝ ᱱᱟᱝ ᱫᱚ ᱚᱠᱟ ᱵᱚ ᱢᱮᱛᱟᱜ ᱠᱟᱱᱟ? ᱡᱮ ᱚᱠᱟ ᱠᱟᱱᱣᱟ ᱜᱮ ᱠᱟᱹᱢᱤ ᱛᱮᱫ ᱱᱤᱛ ᱦᱚᱸ ᱪᱟᱞᱟᱜ ᱠᱟᱱ ᱜᱮᱭᱟ, ᱱᱤᱛ ᱦᱚᱸ ᱪᱟᱞᱟᱜ ᱠᱟᱱ ᱜᱮᱭᱟ᱾ ᱡᱟᱦᱟᱸ ᱮᱦᱚᱵ ᱟᱠᱟᱱᱟ, ᱡᱟᱦᱟᱸ ᱠᱟᱹᱢᱤ ᱮᱦᱚᱵ ᱟᱠᱟᱱᱟ, ᱱᱤᱛᱚᱝ ᱦᱚᱸ ᱪᱟᱞᱟᱜ ᱠᱟᱱ ᱜᱮᱭᱟ, ᱟᱹᱣᱨᱤ ᱥᱟᱹᱛᱚᱜᱼᱟ ᱥᱮ ᱟᱹᱣᱨᱤ ᱢᱩᱪᱟᱹᱫᱚᱜᱼᱟ᱾ ᱚᱱᱟ ᱠᱟᱱᱣᱟ ᱜᱮ ᱟᱵᱚ ᱫᱚ ᱪᱮᱫ ᱵᱚ ᱢᱮᱛᱟᱜ ᱠᱟᱱᱟ? ᱪᱚᱞᱚᱛ ᱱᱤᱛᱚᱝ ᱱᱟᱝ ᱵᱚ ᱢᱮᱛᱟᱜ ᱠᱟᱱᱟ, ᱥᱮ ᱪᱚᱞᱚᱛ ᱱᱤᱛᱚᱝ ᱱᱟᱝ ᱨᱮ ᱞᱮᱠᱷᱟᱜᱼᱟ᱾ ᱛᱚ ᱚᱱᱟ ᱨᱮᱭᱟᱜ ᱡᱟᱦᱟᱸ ᱱᱚᱰᱮ ᱮᱠᱡᱟᱢᱯᱮᱞ ᱥᱮ ᱫᱟᱹᱭᱠᱟᱹ ᱠᱚ ᱱᱚᱝᱠᱟ ᱢᱮᱱᱟᱜᱼᱟ ᱟᱹᱭᱟᱹᱛ ᱨᱮ, ᱪᱮᱫ ᱞᱮᱠᱟ? ᱧᱮᱧᱮᱞ ᱠᱟᱱᱟᱭ, ᱧᱮᱧᱮᱞ ᱠᱟᱱᱟᱭ, ᱱᱤᱛ ᱦᱚᱸᱭ ᱧᱮᱧᱮᱞ ᱠᱟᱱᱟ᱾ ᱱᱚᱣᱟ ᱜᱮᱛᱚ ᱵᱩᱡᱷᱟᱹᱜ ᱠᱟᱱᱟ, ᱱᱚᱜᱼᱚᱭ ᱡᱮ ᱧᱮᱧᱮᱞ ᱢᱟ ᱠᱟᱱᱣᱟ ᱠᱟᱱᱟ, ᱟᱨ ᱧᱮᱧᱮᱞ ᱠᱟᱱᱟᱭ, ᱱᱚᱣᱟᱛᱮ ᱚᱠᱛᱚ ᱵᱩᱡᱷᱟᱹᱜ ᱠᱟᱱᱟ᱾ ᱱᱤᱛᱚᱜ ᱦᱚᱸ ᱠᱟᱹᱢᱤ ᱛᱮᱫ ᱨᱮᱭᱟᱜ ᱡᱟᱦᱟᱸ ᱚᱠᱛᱚ, ᱡᱟᱦᱟᱸ ᱵᱩᱡᱷᱟᱹᱜ ᱠᱟᱱᱟ, ᱚᱱᱟᱛᱮ ᱧᱮᱧᱮᱞ ᱠᱟᱱᱟᱭ, ᱱᱤᱛᱚᱝ ᱦᱚᱸᱭ ᱧᱮᱧᱮᱞ ᱠᱟᱱᱟ, ᱱᱚᱜᱼᱚ ᱱᱚᱣᱟ ᱜᱮ ᱵᱩᱡᱷᱟᱹᱜ ᱠᱟᱱᱟ᱾ ᱚᱱᱟᱛᱮ ᱱᱚᱣᱟ ᱫᱚ ᱪᱚᱞᱚᱛ ᱱᱤᱛᱚᱝ ᱱᱟᱝ ᱵᱚ ᱢᱮᱛᱟᱜ ᱠᱟᱱᱟ᱾ ᱚᱱᱠᱟᱜᱮ ᱥᱮᱱᱚᱜ ᱠᱟᱹᱱᱟᱹᱧ, ᱢᱟᱱᱮ ᱱᱚᱜᱼᱚᱭ ᱡᱮᱧ ᱥᱮᱱᱚᱜ ᱠᱟᱱ ᱥᱮᱧ ᱚᱰᱚᱝ ᱟᱠᱟᱱ, ᱥᱮᱱᱚᱜ ᱠᱟᱹᱱᱟᱹᱧ, ᱱᱤᱛ ᱦᱚᱧ ᱥᱮᱱᱚᱜ ᱠᱟᱱᱟ, ᱟᱹᱣᱨᱤᱧ ᱥᱮᱱ ᱥᱮᱴᱮᱨᱚᱜᱼᱟ, ᱱᱚᱣᱟ ᱜᱮᱛᱚ ᱵᱩᱡᱷᱟᱹᱜ ᱠᱟᱱᱟ᱾ ᱛᱚ ᱚᱱᱟ ᱦᱚᱛᱮᱡ ᱛᱮᱜᱮ ᱱᱚᱣᱟ ᱫᱚ ᱦᱩᱭᱩᱜ ᱠᱟᱱᱟ ᱪᱚᱞᱚᱛ ᱱᱤᱛᱚᱝ ᱱᱟᱝ᱾ ᱢᱩᱪᱟᱹᱫ ᱨᱮᱱᱟᱜ ᱚᱱᱠᱟᱜᱮ ᱡᱚᱢ ᱤᱫᱟᱹᱧ, ᱡᱚᱢ ᱤᱫᱟᱹᱧ, ᱢᱟᱱᱮ ᱡᱚᱢᱤᱧ ᱫᱩᱲᱩᱵ ᱟᱠᱟᱱᱟ ᱥᱮᱧ ᱪᱷᱩᱴᱟᱹᱣ ᱟᱠᱟᱱᱟ, ᱟᱹᱣᱨᱤᱧ ᱡᱚᱢ ᱥᱟᱹᱛᱚᱜᱼᱟ, ᱚᱱᱟᱜᱮ ᱪᱚᱞᱚᱛ ᱱᱤᱛᱚᱝ ᱱᱟᱝ ᱵᱚ ᱢᱮᱛᱟᱜ ᱠᱟᱱᱟ᱾ ᱛᱮᱥᱟᱨ ᱨᱮᱫᱚ ᱪᱮᱫ ᱢᱮᱱᱟᱜᱼᱟ? ᱥᱟᱹᱛᱟᱹᱱ ᱱᱤᱛᱚᱝ ᱱᱟᱝ, ᱢᱟᱱᱮ ᱡᱟᱦᱟᱸ ᱠᱟᱱᱣᱟ ᱥᱮ ᱚᱠᱟ ᱠᱟᱱᱣᱟ ᱜᱮ ᱥᱟᱹᱛ ᱟᱠᱟᱱᱟ, ᱢᱮᱱᱮᱫ ᱥᱟᱹᱛ ᱟᱠᱟᱱᱟ, ᱢᱮᱱᱮᱫ ᱥᱮ ᱢᱮᱱᱮᱠ ᱚᱨᱡᱚ ᱛᱮᱫ ᱫᱚ ᱱᱤᱛ ᱦᱚᱸ ᱢᱮᱱᱟᱜ ᱜᱮᱭᱟ᱾ ᱢᱟᱱᱮ ᱚᱱᱟ ᱨᱮᱭᱟᱜ ᱡᱟᱦᱟᱸ ᱚᱨᱡᱚ, ᱢᱟᱱᱮ ᱡᱟᱦᱟᱸ ᱠᱟᱹᱢᱤᱭᱮᱱ, ᱚᱱᱟ ᱨᱮᱭᱟᱜ ᱡᱟᱦᱟᱸ ᱚᱨᱡᱚ, ᱚᱱᱟ ᱫᱚ ᱱᱤᱛ ᱦᱚᱸ ᱢᱮᱱᱟᱜ ᱜᱮᱭᱟ᱾ ᱚᱱᱠᱟᱱᱟᱜ ᱠᱚᱫᱚ ᱥᱮ ᱚᱱᱠᱟᱱᱟᱜ ᱠᱟᱱᱣᱟ ᱠᱚᱫᱚ ᱪᱮᱫ ᱵᱚᱱ ᱢᱮᱛᱟᱜ ᱠᱟᱱᱟ? ᱡᱮ ᱥᱟᱹᱛᱟᱹᱱ ᱱᱤᱛᱚᱝ ᱱᱟᱝ ᱵᱚ ᱢᱮᱛᱟᱜ ᱠᱟᱱᱟ, ᱥᱮ ᱥᱟᱹᱛᱟᱹᱱ ᱱᱤᱛᱚᱝ ᱱᱟᱝ ᱨᱮ ᱞᱮᱠᱷᱟᱜᱼᱟ᱾ ᱛᱚ ᱚᱱᱟ ᱨᱮᱭᱟᱜ ᱟᱹᱭᱟᱹᱛ ᱠᱚᱫᱚ ᱚᱠᱟ ᱞᱮᱠᱟ? ᱚᱱᱟ ᱨᱮᱭᱟᱜ ᱟᱹᱭᱟᱹᱛ ᱠᱚᱢᱟ ᱱᱚᱜᱼᱚ ᱱᱚᱝᱠᱟ ᱞᱮᱠᱟ ᱡᱮ ᱥᱮᱱ ᱟᱠᱟᱱᱟᱹᱧ᱾ ᱛᱟᱦᱞᱮ ᱱᱚᱜᱼᱚᱭ ᱡᱮ ᱥᱮᱱ ᱟᱠᱟᱱᱟᱹᱧ, ᱢᱟᱱᱮ ᱥᱮᱱ ᱟᱠᱟᱱᱟᱹᱧ, ᱢᱮᱱᱠᱷᱟᱱ ᱱᱤᱛᱚᱜ ᱦᱚᱸ ᱚᱨᱡᱚ ᱛᱮᱫ ᱫᱚ ᱢᱮᱱᱟᱜ ᱜᱮᱭᱟ, ᱵᱩᱡᱷᱟᱹᱜ ᱠᱟᱱ ᱜᱮᱭᱟ᱾ ᱚᱱᱟ ᱦᱚᱛᱮᱡ ᱛᱮᱜᱮ ᱱᱚᱣᱟ ᱫᱚ ᱥᱟᱹᱛᱟᱹᱱ ᱱᱤᱛᱚᱝ ᱱᱟᱝ ᱵᱚ ᱢᱮᱛᱟᱜ ᱠᱟᱱᱟ᱾ ᱡᱚᱢ ᱟᱠᱟᱫ ᱟᱹᱧ, ᱡᱚᱢ ᱟᱠᱟᱫ ᱟᱹᱧ, ᱢᱟᱱᱮ ᱡᱚᱢ ᱫᱩᱧ ᱥᱟᱹᱛ ᱟᱠᱟᱫᱟ ᱥᱮᱧ ᱥᱟᱹᱛ ᱟᱠᱟᱱᱟ, ᱛᱚᱵᱮ ᱚᱨᱡᱚ ᱛᱮᱫ ᱫᱚ ᱱᱤᱛ ᱦᱚᱸ ᱢᱮᱱᱟᱜ ᱜᱮᱭᱟ᱾ ᱚᱱᱠᱟ ᱜᱮ ᱧᱮᱞ ᱟᱠᱟᱫ ᱟᱹᱧ, ᱧᱮᱞ ᱟᱠᱟᱫᱟᱹᱧ, ᱢᱟᱱᱮ ᱧᱮᱞ ᱟᱠᱟᱫᱟᱹᱧ, ᱢᱮᱱᱠᱷᱟᱱ ᱚᱨᱡᱚ ᱫᱚ ᱱᱤᱛ ᱦᱚᱸ ᱢᱮᱱᱟᱜᱼᱟ᱾ ᱛᱤᱥ ᱨᱮᱪᱚᱧ ᱧᱮᱞ ᱞᱮᱫᱟ, ᱱᱚᱝᱠᱟ ᱛᱚ ᱟᱨ ᱵᱟᱝ ᱵᱩᱡᱷᱟᱹᱜ ᱠᱟᱱᱟ᱾ ᱚᱱᱟ ᱞᱮᱠᱟᱛᱮ ᱱᱚᱣᱟ ᱫᱚ ᱥᱟᱹᱛᱟᱹᱱ ᱱᱤᱛᱚᱝ ᱱᱟᱝ ᱵᱚ ᱢᱮᱛᱟᱜ ᱠᱟᱱᱟ᱾ ᱛᱚ ᱛᱮᱦᱮᱧᱟᱜ ᱴᱚᱯᱤᱠ ᱨᱮᱭᱟᱜ ᱪᱟᱨᱪᱟ ᱫᱚ ᱱᱚᱣᱟ ᱜᱮ ᱛᱟᱦᱮᱸ ᱠᱟᱱᱟ᱾ ᱱᱚᱣᱟ ᱡᱟᱦᱟᱸ ᱪᱟᱨᱪᱟ ᱦᱩᱭᱮᱱᱟ, ᱚᱱᱟ ᱠᱚᱫᱚ ᱯᱮ ᱧᱮᱞ ᱠᱮᱫᱟ, ᱟᱸᱡᱚᱢ ᱠᱮᱫᱟ ᱟᱨ ᱯᱮ ᱵᱩᱡᱷᱟᱹᱣ ᱠᱮᱫᱟ᱾ ᱟᱨ ᱵᱟᱝ ᱵᱩᱡᱽ ᱫᱟᱲᱮᱭᱟᱜ ᱠᱚᱣᱟᱜ ᱫᱚ, ᱥᱮ ᱡᱟᱦᱟᱸ ᱠᱚ ᱵᱟᱝ ᱵᱩᱡᱽ ᱫᱟᱲᱮᱭᱟᱜ ᱞᱮᱠᱟᱱᱟᱜ ᱠᱚᱫᱚ, ᱱᱚᱣᱟ ᱵᱷᱤᱰᱤᱭᱳ ᱟᱨᱦᱚᱸ ᱢᱚᱡᱽ ᱛᱮ ᱧᱮᱞ ᱯᱮ, ᱟᱸᱡᱚᱢ ᱯᱮ ᱟᱨ ᱵᱩᱡᱷᱟᱹᱣ ᱨᱮᱭᱟᱜ ᱨᱤᱠᱟᱹᱭ ᱯᱮ᱾ ᱛᱤᱦᱤᱧ ᱱᱚᱣᱟ ᱥᱟᱶ ᱥᱟᱶ ᱛᱮᱜᱮ ᱟᱨᱦᱚᱸ ᱢᱤᱫᱴᱟᱝ ᱱᱚᱰᱮ ᱞᱟᱹᱭ ᱛᱚᱨᱟ ᱦᱩᱭᱩᱜ ᱠᱟᱱᱟ, ᱡᱮ ᱢᱤᱫᱴᱟᱝ ᱠᱚᱢᱮᱱᱴ ᱨᱮᱭᱟᱜ ᱠᱟᱛᱷᱟ, ᱡᱟᱦᱟᱸ ᱫᱚ ᱱᱚᱣᱟ ᱠᱚᱢᱮᱱᱴ ᱫᱚᱭ ᱠᱚᱢᱮᱱᱴ ᱟᱠᱟᱫᱟ ᱫᱤᱯᱮᱥ ᱵᱞᱚᱜ᱾ ᱟᱫᱚ ᱫᱤᱯᱮᱥ ᱜᱚᱢᱠᱮ, ᱟᱢᱟᱜ ᱫᱚ ᱱᱚᱰᱮ ᱴᱟᱭᱴᱮᱞ ᱥᱮ ᱯᱟᱹᱨᱤᱥ ᱫᱚ ᱵᱟᱢ ᱮᱢ ᱟᱠᱟᱫᱟ᱾ ᱡᱟᱭᱦᱳᱠ, ᱵᱟᱹᱧ ᱵᱩᱡᱷᱟᱹᱣ ᱫᱟᱲᱮᱭᱟᱜ ᱠᱟᱱᱟ ᱟᱢ ᱫᱚ ᱚᱠᱟ ᱠᱟᱥᱴ ᱨᱮᱱ ᱠᱟᱱᱟᱢ᱾ ᱛᱚ ᱟᱢᱮᱢ ᱚᱞ ᱟᱠᱟᱫᱟ ᱟᱢ ᱫᱚ ᱠᱳᱞᱠᱟᱛᱟ ᱠᱷᱚᱱ ᱱᱚᱣᱟ ᱵᱷᱤᱰᱤᱭᱳ ᱠᱚᱢ ᱧᱮᱞ ᱮᱫᱟ᱾ ᱟᱢ ᱡᱟᱦᱟᱸ ᱵᱷᱤᱰᱤᱭᱳᱢ ᱠᱚᱢᱮᱱᱴ ᱟᱠᱟᱫᱟ, ᱚᱱᱟ ᱵᱷᱤᱰᱤᱭᱳ ᱫᱚ ᱢᱮᱱᱟᱜᱼᱟ ᱮᱱᱮᱫ ᱠᱟᱱᱣᱟ, ᱮᱱᱮᱫ ᱠᱟᱱᱣᱟ᱾ ᱮᱱᱮᱫ ᱠᱟᱱᱣᱟ᱾ ᱟᱫᱚ ᱡᱟᱭᱦᱳᱠ, ᱟᱢ ᱱᱚᱣᱟ ᱵᱷᱤᱰᱤᱭᱳ ᱨᱮ ᱠᱚᱢᱮᱱᱴ ᱠᱟᱛᱮᱫ ᱤᱧ ᱛᱚᱨᱚᱯ ᱠᱷᱚᱱ ᱫᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾ ᱟᱨ ᱱᱚᱝᱠᱟ ᱜᱮ ᱵᱷᱤᱰᱤᱭᱳ ᱠᱚ ᱧᱮᱞ ᱤᱫᱤ ᱢᱮ᱾ ᱡᱩᱫᱤ ᱟᱢᱟᱜ ᱱᱚᱣᱟ ᱥᱟᱱᱛᱟᱲᱤ ᱯᱟᱹᱨᱥᱤ ᱪᱤᱠᱤ ᱛᱮ ᱥᱮ ᱚᱞ ᱪᱤᱠᱤ ᱛᱮ ᱪᱮᱢᱮᱫ ᱨᱮᱭᱟᱜ ᱥᱮ ᱥᱮᱬᱟᱭ ᱨᱮᱭᱟᱜ ᱤᱪᱪᱷᱟᱹ ᱢᱮᱱᱟᱜ ᱛᱟᱢᱟ, ᱡᱟᱣᱜᱮ ᱧᱮᱞ ᱤᱫᱤ ᱢᱮ, ᱚᱵᱚᱥᱥᱳᱭ ᱮᱢ ᱥᱮᱬᱟ ᱫᱟᱲᱮᱭᱟᱜᱼᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾